ᱛᱚ ᱦᱚᱸᱜᱼᱚᱭ ᱱᱚᱛᱮ ᱚᱱᱟ ᱠᱟᱹᱴᱤᱡ ᱥᱟᱺᱜᱤᱧ ᱥᱮᱱ ᱠᱟᱱᱟ, ᱧᱮᱞ ᱧᱟᱢ ᱟᱵᱚᱱ᱾ ᱟᱨ ᱚᱱᱛᱮ ᱱᱚᱣᱟ ᱵᱷᱤᱛᱤᱨ ᱥᱮᱱ ᱜᱮᱞᱮ ᱪᱟᱞᱟᱜ ᱠᱟᱱᱟ᱾ ᱤᱧᱦᱚᱸ ᱵᱷᱤᱛᱤᱨ ᱥᱮᱱ ᱟᱯᱮ ᱠᱚ ᱩᱫᱩᱜ ᱨᱮᱭᱟᱜ ᱤᱧ ᱪᱮᱥᱴᱟᱭᱮᱫᱟ᱾ ᱢᱟᱱᱮ ᱯᱳᱭᱞᱳ ᱫᱤᱱ ᱥᱮ ᱫᱚᱥᱟᱨ ᱫᱤᱱ ᱛᱨᱤᱯᱩᱨᱟ ᱨᱮᱱᱟᱜ ᱡᱟᱦᱟᱸ ᱠᱷᱳᱭᱟ ᱰᱤᱥᱴᱨᱤᱠᱴ ᱨᱮᱞᱤᱧ ᱛᱟᱦᱮᱸ ᱠᱟᱱᱟ, ᱚᱱᱛᱮ ᱫᱚ ᱦᱟᱸᱜ ᱱᱚᱣᱟ ᱪᱟ ᱫᱚ ᱵᱟᱹᱱᱩᱜ ᱜᱮᱭᱟ, ᱥᱟᱸᱜᱮ ᱨᱟᱵᱟᱨ ᱢᱮᱱᱟᱜ ᱟᱠᱟᱫᱟ᱾ ᱚᱱᱛᱮ ᱫᱚ ᱨᱟᱵᱟᱨ ᱨᱮᱱᱟᱜ ᱪᱟᱥ ᱢᱮᱱᱟᱜᱼᱟ, ᱟᱹᱰᱤ ᱟᱹᱰᱤ ᱵᱤᱠᱠᱷᱟᱛᱚ ᱜᱮᱭᱟ᱾ ᱟᱨ ᱱᱚᱣᱟ ᱫᱚ ᱡᱟᱦᱟᱸ ᱤᱥᱴ ᱥᱮ ᱳᱭᱮᱥᱴ ᱠᱚ ᱞᱟᱹᱭᱮᱜᱼᱟ᱾ ᱟᱞᱮ ᱠᱮ ᱩᱱᱤ ᱯᱟᱺᱰᱩ ᱢᱟᱹᱡᱷᱤ ᱵᱚᱞᱮ ᱟᱹᱜᱩ ᱟᱠᱟᱫ ᱞᱮᱭᱟᱭ᱾ ᱟᱞᱮ ᱢᱟᱛᱚ ᱴᱷᱤᱠ, ᱴᱷᱤᱠ, ᱴᱷᱤᱠ᱾ ᱵᱟᱞᱮ ᱧᱮᱞ ᱛᱤᱭᱳᱜ ᱠᱚᱣᱟ, ᱞᱟᱹᱭ ᱜᱮᱭᱟ ᱠᱚ ᱞᱟᱦᱟ ᱨᱮᱱ ᱦᱟᱯᱲᱟᱢ ᱠᱚ, ᱴᱷᱤᱠ, ᱴᱷᱤᱠ, ᱯᱟᱺᱰᱩ ᱢᱟᱹᱡᱷᱤ ᱵᱚᱞᱮ ᱟᱹᱜᱩ ᱟᱠᱟᱫ ᱞᱮᱭᱟᱭ᱾ ᱟᱪᱪᱷᱟ᱾ ᱪᱟᱨᱟ ᱫᱟᱨᱮ ᱦᱤᱞᱟᱹᱣ ᱞᱮᱠᱷᱟᱡ ᱵᱚᱞᱮ ᱯᱚᱭᱥᱟ ᱧᱟᱢᱚᱜᱼᱟ᱾ ᱟᱨᱮ, ᱞᱟᱸᱫᱟᱭ ᱞᱮᱠᱟᱱ ᱠᱟᱛᱷᱟ ᱠᱟᱱᱟ, ᱪᱟᱨᱟ ᱫᱟᱨᱮ ᱦᱤᱞᱟᱹᱣ ᱞᱮᱠᱷᱟᱡ ᱯᱚᱭᱥᱟ ᱧᱟᱢᱚᱜᱼᱟ, ᱤᱧ ᱦᱤᱞᱟᱹᱣ ᱞᱮᱜᱟᱭ ᱧᱟᱢᱚᱜᱼᱟ ᱥᱮ ᱵᱟᱝ? ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱫᱼᱟ ᱵᱚᱱ, ᱱᱚᱰᱮ ᱫᱤᱫᱤ ᱢᱮᱱᱟᱭ ᱛᱟᱵᱚᱱᱟ᱾ ᱟᱪᱪᱷᱟ, ᱛᱤᱱᱟᱹᱜ ᱯᱤᱲᱦᱤ ᱞᱟᱦᱟ, ᱢᱟᱱᱮ ᱛᱤᱱᱟᱹᱜ ᱡᱮᱱᱟᱨᱮᱥᱚᱱ ᱞᱟᱦᱟᱭ ᱟᱹᱜᱩ ᱞᱮᱫ ᱯᱮᱭᱟ ᱩᱱᱤ ᱦᱟᱲᱟᱢ?